ᱢᱟᱹᱱᱢᱤ ᱠᱚ ᱪᱟᱭ ᱫᱤᱥᱚᱢ ᱠᱚ ᱪᱟᱨᱪᱟᱣ ᱦᱮᱡ ᱮᱱ ᱛᱟᱭᱚᱢ, ᱪᱟᱭ ᱫᱤᱥᱚᱢ ᱢᱟᱹᱡᱷᱤ ᱪᱟᱭᱜᱟᱲ ᱮ ᱵᱮᱨᱮᱫ ᱠᱮᱫᱟ᱾ ᱚᱱᱟ ᱥᱩᱨ ᱨᱮ ᱟᱨ ᱢᱤᱫ ᱢᱟᱹᱡᱷᱤ ᱦᱚᱸ ᱢᱟᱱᱜᱟᱲ ᱧᱩᱛᱩᱢ ᱟᱛᱮ ᱜᱟᱲ ᱮ ᱵᱮᱨᱮᱫ ᱠᱮᱫᱟ᱾ ᱩᱱᱠᱩ ᱫᱚ ᱪᱟᱭ ᱫᱤᱥᱚᱢ ᱦᱚᱲ ᱞᱟᱜᱟ ᱠᱚ ᱨᱮᱭᱟᱜ ᱠᱚ ᱠᱩᱨᱩᱢᱩᱴᱩ ᱠᱮᱫᱟ᱾ ᱩᱱ ᱚᱠᱛᱮ ᱵᱤᱫᱩ ᱪᱟᱸᱫᱟᱱ ᱛᱤᱠᱤᱱ ᱫᱚ ᱥᱮᱨᱢᱟ ᱨᱮᱠᱤᱱ ᱛᱟᱦᱮᱸ ᱠᱟᱱᱟ᱾ ᱞᱤᱴᱟᱹ ᱜᱚᱸᱥᱟᱭ ᱪᱟᱭᱜᱟᱲ ᱟᱨ ᱢᱟᱱᱜᱟᱲ ᱦᱚᱲᱟᱜ ᱞᱟᱹᱲᱦᱟᱹᱭ ᱧᱮᱞ ᱠᱟᱛᱮ ᱩᱱᱠᱩ ᱥᱟᱶᱦᱟ ᱥᱚᱡᱷᱮ ᱠᱟᱠᱚ ᱞᱟᱹᱜᱤᱫ ᱵᱤᱫᱩ ᱪᱟᱸᱫᱟᱱ ᱛᱤᱠᱤᱱ ᱚᱛ ᱛᱮ ᱟᱬᱜᱚᱱ ᱮ ᱟᱫᱮᱥ ᱟᱫ ᱠᱤᱱᱟ᱾ ᱮᱱᱠᱷᱟᱱ ᱜᱮ ᱵᱤᱫᱩ ᱟᱨ ᱪᱟᱸᱫᱟᱱ ᱛᱤᱠᱤᱱ ᱫᱚ ᱚᱛ ᱛᱮᱠᱤᱱ ᱟᱬᱜᱚ ᱮᱱᱟ᱾ ᱵᱤᱫᱩ ᱫᱚ ᱵᱤᱫᱩ ᱞᱮᱠᱟᱜᱮ ᱢᱤᱫ ᱠᱚᱲᱟ ᱦᱚᱲ ᱠᱟᱛᱮ ᱩᱯᱮᱞ ᱜᱚᱫ ᱮᱱᱟ᱾ ᱟᱫᱚ ᱢᱤᱫ ᱴᱷᱮᱱ ᱢᱤᱫᱴᱟᱝ ᱴᱩᱣᱟᱹᱨ ᱢᱟᱹᱱᱢᱤ ᱜᱤᱫᱽᱨᱟᱹ ᱠᱟᱞᱭᱟᱱ ᱮ ᱧᱟᱢ ᱠᱮᱫᱮᱭᱟ᱾ ᱩᱱᱤ ᱧᱮᱞᱛᱮ ᱵᱤᱫᱩ ᱫᱚ ᱟᱹᱰᱤ ᱫᱟᱭᱟ ᱮᱱᱟ, ᱵᱚᱭᱦᱟ ᱞᱮᱠᱟ ᱟᱹᱰᱤ ᱫᱩᱞᱟᱹᱲ ᱠᱮᱫᱮᱭᱟ᱾ ᱠᱟᱞᱭᱟᱱ ᱦᱚᱸ ᱟᱫᱚ ᱵᱤᱫᱩ ᱫᱚᱭ ᱫᱟᱫᱟ ᱟᱫᱮᱭᱟ, ᱟᱫᱚ ᱠᱤᱱ ᱛᱟᱦᱮᱸ ᱮᱱᱟ᱾ ᱚᱱᱟ ᱛᱟᱠ ᱨᱮ ᱪᱟᱭᱜᱟᱲ ᱢᱟᱹᱡᱷᱤ ᱦᱚᱯᱚᱱ ᱮᱨᱟ ᱜᱟᱰᱟ ᱨᱮ ᱟᱹᱛᱩ ᱟᱫ ᱟᱠᱟᱱᱟ᱾ ᱢᱟᱹᱡᱷᱤ ᱟᱨ ᱢᱟᱹᱡᱷᱤ ᱮᱨᱟ ᱛᱤᱠᱤᱱ ᱨᱤᱱᱤᱡ ᱫᱚ ᱩᱱᱤ ᱦᱚᱯᱚᱱ ᱮᱨᱟ ᱥᱩᱢᱩᱝ ᱜᱮ ᱛᱟᱦᱮᱸ ᱠᱟᱱᱟ᱾ ᱚᱱᱟᱛᱮ ᱟᱹᱰᱤ ᱡᱳᱨ ᱠᱤᱱ ᱵᱷᱟᱵᱽᱱᱟᱭᱮᱱᱟ᱾ ᱚᱱᱟ ᱛᱟᱠ ᱨᱮ ᱪᱟᱸᱫᱟᱱ ᱫᱚ ᱩᱱᱤ ᱦᱚᱯᱚᱱ ᱮᱨᱟ ᱪᱤᱱᱦᱟᱹᱛᱮ ᱩᱯᱮᱞ ᱠᱟᱛᱮ ᱪᱟᱸᱫᱟᱱ ᱫᱟᱨᱮ ᱵᱩᱴᱟᱹ ᱨᱮ ᱜᱤᱛᱤᱡ ᱟᱠᱟᱱᱟ᱾ ᱦᱚᱲ ᱠᱚ ᱥᱮᱱ ᱧᱟᱢ ᱠᱮᱫᱮᱭᱟ, ᱟᱫᱚ ᱪᱟᱭᱜᱟᱲ ᱛᱮᱠᱚ ᱟᱹᱜᱩ ᱠᱮᱫᱮᱭᱟ᱾ ᱢᱟᱹᱡᱷᱤ ᱟᱨ ᱢᱟᱹᱡᱷᱤ ᱮᱨᱟ ᱦᱚᱯᱚᱱ ᱮᱨᱟ ᱧᱟᱢ ᱠᱟᱛᱮ ᱟᱹᱰᱤ ᱠᱤᱱ ᱨᱟᱹᱥᱠᱟᱹᱭᱮᱱᱟ᱾ ᱪᱟᱸᱫᱟᱱ ᱫᱟᱨᱮ ᱵᱩᱴᱟᱹ ᱨᱮ ᱧᱟᱢ ᱠᱮᱫᱮᱭᱟ, ᱚᱱᱟᱛᱮ ᱪᱟᱸᱫᱟᱱ ᱠᱚ ᱧᱩᱛᱩᱢ ᱠᱮᱫᱮᱭᱟ᱾ ᱵᱤᱫᱩ ᱪᱟᱸᱫᱟᱱ ᱛᱤᱠᱤᱱ ᱫᱚ ᱟᱫᱚ ᱠᱤᱱ ᱢᱟᱹᱱᱢᱤᱭᱮᱱᱟ᱾ ᱵᱚᱸᱜᱟ ᱵᱤᱨᱟᱹᱫ ᱨᱮᱭᱟᱜ ᱛᱚᱝ ᱫᱚ ᱛᱟᱹᱠᱤᱱ ᱚᱴᱟᱝ ᱮᱱᱟ᱾ ᱵᱤᱫᱩ ᱫᱚ ᱛᱟᱦᱮᱱᱟᱭ ᱵᱩᱨᱩ ᱪᱚᱴ ᱵᱟᱦᱟ ᱜᱟᱲ ᱨᱮ᱾ ᱪᱮᱬᱮ ᱪᱤᱯᱨᱩᱫ ᱠᱩᱞ ᱵᱟᱱᱟ ᱠᱚ ᱥᱟᱶᱜᱮ ᱛᱟᱦᱮᱱᱟ᱾ ᱩᱱᱠᱩ ᱫᱚ ᱟᱡᱨᱤᱡ ᱡᱚᱴᱟᱣ ᱟᱨ ᱯᱮᱲᱟ᱾ ᱟᱜᱼᱥᱟᱨ ᱟᱨ ᱵᱟᱱᱟᱢ ᱫᱚ ᱟᱡᱟᱜ ᱫᱤᱱᱟᱹᱢᱟᱜ ᱥᱟᱯᱟᱵ ᱟᱨ ᱥᱮᱨᱮᱧ ᱫᱚ ᱥᱟᱨᱟ ᱞᱮᱛᱟᱲ ᱪᱚᱴ ᱞᱩᱴᱤ ᱨᱮᱜᱮ᱾ ᱪᱟᱸᱫᱟᱱ ᱫᱚ ᱪᱟᱭᱜᱟᱲ ᱢᱟᱹᱡᱷᱤ ᱦᱚᱯᱚᱱ ᱮᱨᱟ ᱠᱤᱥᱟᱹᱬ ᱦᱚᱯᱚᱱ ᱮᱨᱟ ᱠᱟᱱ ᱨᱮᱦᱚᱸ ᱚᱲᱟᱜ ᱨᱮᱭᱟᱜ ᱡᱚᱛᱚ ᱞᱮᱠᱟᱱ ᱠᱟᱹᱢᱤ ᱜᱮ ᱵᱟᱰᱟᱭᱟᱭ ᱟᱨ ᱡᱮᱨᱮᱲ ᱯᱚᱛᱟᱣ ᱠᱟᱹᱢᱤ ᱫᱚ ᱵᱷᱟᱹᱜᱤ ᱞᱮᱠᱟᱭ ᱵᱟᱰᱟᱭᱟ᱾ ᱚᱲᱟᱜ ᱵᱷᱤᱛ ᱠᱚᱨᱮ ᱫᱚ ᱪᱤᱛᱟᱹᱨ ᱵᱮᱱᱟᱣ ᱫᱚ ᱟᱡᱟᱜ ᱡᱟᱱᱟᱢ ᱛᱚᱨᱟ ᱦᱩᱱᱟᱹᱨ ᱠᱟᱱ ᱛᱟᱭᱟ᱾ ᱪᱟᱭᱜᱟᱲ ᱫᱚ ᱨᱟᱹᱥᱤ ᱱᱟᱜᱟᱨ, ᱚᱱᱟᱛᱮ ᱚᱸᱰᱮᱱ ᱠᱩᱲᱤ ᱠᱚᱲᱟ ᱫᱚ ᱮᱱᱮᱡ ᱥᱮᱨᱮᱧ ᱛᱟᱞᱟᱛᱮ ᱨᱟᱹᱥᱠᱟᱹ ᱨᱚᱢᱚᱡᱽ ᱠᱟᱛᱮ ᱫᱤᱱ ᱠᱚ ᱠᱷᱟᱸᱰᱟᱣ ᱛᱟᱠᱚᱣᱟ᱾ ᱢᱤᱫ ᱫᱤᱱ ᱫᱚ ᱪᱟᱭᱜᱟᱲ ᱮᱱᱮᱡ ᱟᱠᱷᱲᱟ ᱛᱮ ᱵᱤᱫᱩᱭ ᱥᱮᱴᱮᱨ ᱟᱠᱟᱱᱟ᱾ ᱩᱭᱦᱟᱹᱨ ᱮᱫᱟᱭ, ᱟᱹᱛᱩ ᱠᱚᱥᱮᱫ ᱨᱮ ᱠᱟᱹᱢᱤ ᱠᱚ ᱧᱟᱢᱚᱜ ᱠᱷᱟᱱ ᱠᱟᱹᱢᱤ ᱠᱟᱛᱮ ᱟᱹᱥᱩᱞᱚᱜᱼᱟᱭ᱾ ᱮᱱᱠᱷᱟᱱ ᱵᱤᱫᱩᱣᱟᱜ ᱠᱟᱛᱷᱟ ᱫᱚ ᱪᱤᱞᱤ ᱦᱚᱸ ᱵᱟᱠᱚ ᱞᱩᱛᱩᱨ ᱟᱫᱟ᱾ ᱵᱤᱪᱠᱚᱢ ᱟᱡᱟᱜ ᱞᱩᱜᱽᱲᱤ ᱨᱮ ᱮᱢᱟᱱ ᱛᱮᱢᱟᱱ ᱠᱷᱮᱴ ᱠᱚ ᱧᱮᱞ ᱠᱟᱛᱮ ᱠᱚᱝᱠᱟ ᱜᱮᱭᱟᱭ ᱢᱮᱱᱛᱮ ᱠᱚ ᱞᱟᱜᱟ ᱠᱮᱫᱮᱭᱟ᱾ ᱢᱚᱱ ᱵᱤᱪᱷᱳᱠ ᱠᱟᱛᱮ ᱵᱤᱫᱩᱭ ᱨᱩᱣᱟᱹᱲ ᱮᱱᱟ ᱵᱟᱦᱟ ᱜᱟᱲ ᱛᱮ᱾ ᱫᱚᱥᱟᱨ ᱦᱤᱞᱚᱜ ᱫᱚ ᱢᱟᱱᱜᱟᱲ ᱥᱮᱱ ᱮ ᱥᱮᱱᱚᱜ ᱠᱟᱱ ᱛᱟᱦᱮᱸᱫ᱾ ᱟᱫᱚ ᱪᱟᱭᱜᱟᱲ ᱵᱩᱨᱩ ᱞᱟᱛᱟᱨ ᱵᱟᱦᱟ ᱜᱟᱲ ᱦᱚᱨ ᱨᱮ ᱪᱟᱱᱫᱟᱱ ᱟᱨ ᱩᱯᱟᱞ ᱥᱟᱶ ᱮ ᱧᱟᱯᱟᱢ ᱮᱱᱟ᱾ ᱩᱯᱟᱞ ᱫᱚ ᱪᱟᱭᱜᱟᱲ ᱯᱟᱨᱟᱱᱤᱠ ᱦᱚᱯᱚᱱ ᱮᱨᱟ ᱠᱟᱱᱟᱭ᱾ ᱩᱱᱠᱤᱱ ᱜᱮ ᱠᱩᱞᱤ ᱠᱮᱫ ᱠᱤᱱᱟᱭ, ᱢᱟᱱᱜᱟᱲ ᱫᱚ ᱚᱠᱟ ᱥᱮᱫ ᱨᱮ? ᱞᱟᱹᱭ ᱟᱫᱮᱭᱟ ᱠᱤᱱ, ᱢᱟᱱᱜᱟᱲ ᱫᱚ ᱵᱩᱨᱩ ᱦᱟᱱᱟ ᱯᱟᱦᱴᱟ ᱨᱮ ᱠᱟᱱᱟ᱾ ᱩᱱ ᱚᱠᱛᱮ ᱜᱮ ᱪᱟᱱᱫᱟᱱ ᱫᱚ ᱯᱮᱲᱟ ᱫᱟᱫᱟ ᱢᱮᱱᱛᱮ ᱵᱤᱫᱩᱭ ᱦᱚᱦᱚ ᱟᱫᱮᱭᱟ ᱟᱨ ᱟᱠᱚ ᱚᱲᱟᱜ ᱛᱮ ᱥᱮᱱᱚᱜ ᱞᱟᱹᱜᱤᱫ ᱮ ᱱᱮᱣᱛᱟ ᱠᱮᱫᱮᱭᱟ᱾ ᱵᱤᱫᱩ ᱦᱚᱸᱭ ᱢᱮᱱ ᱠᱮᱫᱟ, ᱢᱟᱱᱜᱟᱲ ᱠᱷᱚᱱ ᱨᱩᱣᱟᱹᱲ ᱠᱟᱛᱮ ᱟᱯᱮ ᱥᱮᱱ ᱤᱧ ᱪᱟᱞᱟᱜᱼᱟ᱾ ᱵᱤᱫᱩ ᱢᱟᱱᱜᱟᱲ ᱮ ᱥᱮᱱ ᱞᱮᱱᱟ, ᱚᱸᱰᱮ ᱦᱚᱸ ᱵᱟᱠᱚ ᱠᱩᱥᱤᱭᱟᱫᱮᱭᱟ᱾ ᱚᱠᱟ ᱨᱤᱱᱤᱡ ᱦᱮᱸᱡᱞᱟᱝ ᱠᱚᱝᱠᱟ ᱢᱮᱱᱛᱮ ᱠᱚ ᱞᱟᱜᱟ ᱠᱮᱫᱮᱭᱟ᱾ ᱢᱮᱱᱠᱷᱟᱱ ᱢᱟᱱᱜᱟᱲ ᱦᱚᱲ ᱠᱚᱣᱟᱜ ᱜᱟᱯᱟᱞᱢᱟᱨᱟᱣ ᱠᱚ ᱟᱸᱡᱚᱢ ᱠᱟᱛᱮ ᱵᱟᱲᱟᱭ ᱠᱮᱫᱟᱭ, ᱩᱱᱠᱩ ᱪᱟᱭᱜᱟᱲ ᱡᱟᱨᱟ ᱠᱚ ᱦᱚᱫ ᱞᱟᱹᱜᱤᱫ ᱟᱨ ᱪᱟᱭᱜᱟᱲ ᱦᱚᱲ ᱠᱚ ᱚᱸᱰᱮ ᱠᱷᱚᱱ ᱠᱚ ᱞᱟᱜᱟ ᱠᱚ ᱞᱟᱹᱜᱤᱫ᱾ ᱚᱱᱟ ᱠᱟᱛᱷᱟ ᱞᱟᱹᱭ ᱞᱟᱹᱜᱤᱫ ᱵᱤᱫᱩ ᱫᱚ ᱟᱨᱦᱚᱸ ᱪᱟᱭᱜᱟᱲ ᱛᱮ ᱥᱮᱱ ᱮᱱᱟᱭ᱾ ᱤᱱᱟᱹ ᱦᱤᱞᱚᱜ ᱪᱟᱭᱜᱟᱲ ᱨᱮᱫᱚ ᱢᱟᱜᱽ ᱠᱚ ᱵᱚᱸᱜᱟ ᱟᱠᱟᱫ ᱛᱮ ᱠᱩᱲᱤ ᱠᱚᱲᱟ ᱠᱚ ᱮᱱᱮᱡ ᱞᱟᱹᱜᱤᱫ ᱢᱟᱹᱡᱷᱤ ᱵᱟᱵᱟᱭ ᱦᱚᱦᱚ ᱟᱠᱟᱫ ᱠᱚᱣᱟ᱾ ᱵᱤᱫᱩ ᱥᱮᱨᱮᱧ ᱥᱮᱨᱮᱧ ᱛᱮ ᱚᱸᱰᱮ ᱥᱮᱴᱮᱨ ᱮᱱᱟᱭ᱾ ᱠᱩᱲᱤ ᱠᱚ ᱠᱩᱞᱤ ᱠᱟᱛᱮ ᱢᱟᱹᱡᱷᱤ ᱚᱲᱟᱜ ᱛᱮ ᱥᱮᱱ ᱮᱱᱟᱭ᱾ ᱢᱟᱱᱜᱟᱲ ᱦᱚᱲ ᱠᱚᱣᱟᱜ ᱵᱟᱹᱲᱤᱡ ᱦᱩᱫᱤᱥ ᱞᱟᱹᱭ ᱞᱟᱹᱜᱤᱫ ᱛᱮ᱾ ᱢᱟᱹᱡᱷᱤ ᱵᱟᱵᱟ ᱫᱚ ᱵᱤᱫᱩᱣᱟᱜ ᱚᱠᱟ ᱠᱟᱛᱷᱟ ᱦᱚᱸ ᱵᱟᱭ ᱟᱸᱡᱚᱢ ᱠᱟᱛᱮ ᱠᱚᱝᱠᱟ ᱢᱮᱱᱛᱮ ᱵᱤᱫᱩᱭ ᱫᱟᱞ ᱠᱮᱫᱮᱭᱟ᱾ ᱩᱱ ᱚᱠᱛᱮ ᱦᱚᱸ ᱵᱤᱫᱩᱭ ᱞᱟᱹᱭ ᱠᱮᱫᱼᱟ, ᱢᱟᱱᱜᱟᱲ ᱦᱚᱲ ᱛᱩᱯᱩᱫ ᱠᱚ ᱦᱤᱡᱩᱜ ᱠᱟᱱᱟ ᱢᱮᱱᱛᱮ᱾ ᱢᱟᱹᱡᱷᱤ ᱵᱟᱵᱟ ᱟᱨᱦᱚᱸ ᱮᱫᱽᱨᱮ ᱛᱮ ᱵᱤᱫᱩᱭ ᱫᱟᱞ ᱠᱮᱫᱮ ᱠᱷᱟᱱ ᱚᱸᱰᱮ ᱜᱮ ᱚᱜᱽᱜᱮᱭᱟᱱ ᱮᱱᱟᱭ᱾ ᱛᱟᱭᱚᱢ ᱫᱚ ᱫᱟᱜ ᱠᱚ ᱛᱤᱨᱯᱤ ᱵᱟᱲᱟ ᱠᱟᱛᱮ ᱚᱲᱟᱜ ᱠᱚ ᱛᱩᱞ ᱟᱫᱮᱨ ᱠᱮᱫᱮᱭᱟ᱾ ᱱᱚᱣᱟ ᱜᱷᱚᱴᱱᱟ ᱛᱮᱜᱮ ᱵᱤᱫᱩ ᱟᱨ ᱪᱟᱱᱫᱟᱱ ᱫᱚᱠᱤᱱ ᱧᱟᱯᱟᱢ ᱮᱱᱟ᱾ ᱪᱟᱱᱫᱟᱱ ᱟᱜ ᱡᱚᱛᱚᱱ ᱛᱮ ᱵᱤᱫᱩᱭ ᱵᱮᱥ ᱮᱱᱟ᱾ ᱤᱱᱟᱹᱜ ᱛᱮ ᱢᱟᱱᱜᱟᱲ ᱦᱚᱲ ᱪᱟᱭᱜᱟᱲ ᱛᱮᱠᱚ ᱵᱚᱞᱚ ᱦᱮᱡ ᱟᱠᱟᱱᱟ ᱛᱩᱯᱩᱫ ᱞᱟᱹᱜᱤᱫ᱾ ᱟᱪᱠᱟ ᱠᱚ ᱵᱚᱞᱚ ᱦᱮᱡ ᱮᱱ ᱠᱷᱟᱹᱛᱤᱨ ᱪᱟᱭᱜᱟᱲ ᱦᱚᱲ ᱦᱚᱨᱚᱵᱚᱨᱚ ᱦᱟᱱᱛᱮ ᱱᱟᱛᱮ ᱮᱱᱟ ᱠᱚ᱾ ᱢᱟᱱᱜᱟᱲ ᱦᱚᱲ ᱵᱟᱠᱚ ᱫᱟᱨᱟᱢ ᱫᱟᱲᱮᱭᱟᱫ ᱠᱚᱣᱟ᱾ ᱵᱤᱫᱩ ᱚᱱᱟ ᱠᱚ ᱵᱟᱲᱟᱭ ᱠᱟᱛᱮ ᱪᱟᱱᱫᱟᱱ ᱮ ᱢᱮᱛᱟᱫᱮᱭᱟ, "ᱟᱞᱚᱯᱮ ᱵᱚᱛᱚᱨᱚᱜᱼᱟ, ᱤᱧ ᱢᱮᱱᱟᱧᱟ᱾ ᱯᱟᱹᱛᱭᱟᱹᱣ ᱟᱹᱧ ᱠᱷᱟᱱ ᱯᱮ ᱞᱤᱴᱟᱹ ᱜᱚᱸᱥᱟᱭᱟᱜ ᱫᱟᱲᱮ ᱛᱮ ᱢᱟᱱᱜᱟᱲ ᱦᱚᱲᱤᱧ ᱟᱸᱫᱟᱜ ᱪᱟᱵᱟ ᱠᱚᱣᱟ, ᱧᱤᱨ ᱡᱚᱝ ᱦᱚᱨ ᱦᱚᱸ ᱵᱟᱝ ᱠᱚ ᱧᱟᱢᱟ᱾" ᱪᱟᱱᱫᱟᱱ ᱮ ᱢᱮᱱ ᱠᱮᱫᱟ, "ᱫᱟᱫᱟ, ᱯᱟᱹᱛᱭᱟᱹᱣ ᱟᱢᱟᱞᱮ, ᱪᱮᱫ ᱠᱚ ᱪᱤᱠᱟᱹᱭ ᱦᱩᱭᱩᱜᱼᱟ, ᱢᱟ ᱞᱟᱹᱭ ᱢᱮ᱾ ᱟᱢᱟᱜ ᱡᱟᱸᱜᱟ ᱨᱤᱧ ᱜᱤᱰᱤᱜ ᱠᱟᱱᱟ, ᱡᱟᱛᱮ ᱢᱟᱱᱜᱟᱲ ᱦᱚᱲ ᱠᱚ ᱧᱤᱨ ᱡᱚᱝ ᱢᱟ ᱟᱨ ᱟᱵᱚ ᱡᱚᱛᱚ ᱜᱮ ᱵᱩᱜᱤ ᱨᱮᱵᱚ ᱛᱟᱦᱮᱱ ᱢᱟ᱾" ᱵᱤᱫᱩᱣᱟᱜ ᱞᱟᱹᱭ ᱞᱮᱠᱟᱛᱮ ᱪᱟᱱᱫᱟᱱ ᱵᱤᱫᱩᱣᱟᱜ ᱟᱜᱼᱥᱟᱨ ᱮ ᱟᱹᱜᱩ ᱠᱮᱫᱼᱟ᱾ ᱤᱱᱟᱹ ᱛᱟᱭᱚᱢ ᱵᱟᱦᱨᱮ ᱥᱮᱱ ᱚᱰᱚᱠ ᱠᱟᱛᱮ ᱵᱤᱫᱩ ᱫᱚ ᱢᱤᱫᱴᱟᱝ ᱥᱟᱨ ᱮ ᱟᱲᱟᱜ ᱠᱮᱫᱼᱟ᱾ ᱢᱤᱫ ᱜᱷᱟᱹᱲᱤᱡ ᱛᱟᱭᱚᱢ ᱠᱷᱟᱱ ᱜᱮ ᱢᱟᱱᱜᱟᱲ ᱠᱩᱲᱤ ᱠᱚᱲᱟ ᱡᱟᱨᱟ ᱨᱮ ᱡᱚ ᱵᱤᱞᱤ ᱠᱚ ᱦᱚᱫᱮᱫ ᱛᱟᱦᱮᱸᱫ ᱫᱚ, ᱚᱸᱰᱮ ᱛᱟᱹᱨᱩᱵ ᱮ ᱚᱰᱚᱠ ᱮᱱᱟ᱾ ᱵᱚᱛᱚᱨ ᱛᱮ ᱡᱚᱛᱚ ᱠᱩᱲᱤ ᱠᱚᱲᱟ ᱠᱚ ᱫᱟᱹᱲ ᱠᱮᱫᱼᱟ᱾ ᱪᱟᱭᱜᱟᱲ ᱟᱛᱩ ᱛᱮ ᱵᱚᱞᱚ ᱞᱮᱱ ᱢᱟᱱᱜᱟᱲ ᱦᱚᱲᱟᱜ ᱫᱟᱲᱮ ᱦᱚᱸ ᱞᱮᱜᱚᱲ ᱮᱱᱟ ᱟᱨ ᱦᱟᱹᱨᱩ ᱠᱟᱛᱮ ᱠᱚ ᱨᱩᱣᱟᱹᱲ ᱮᱱᱟ᱾ ᱪᱟᱱᱫᱟᱱ ᱵᱤᱫᱩ ᱴᱷᱮᱱ ᱚᱱᱠᱟᱱᱟᱜ ᱵᱚᱸᱜᱟ ᱫᱟᱲᱮ ᱢᱮᱱᱟᱜᱼᱟ ᱵᱟᱰᱟᱭ ᱠᱟᱛᱮ ᱥᱟᱨᱟ ᱡᱤᱵᱚᱱ ᱞᱟᱹᱜᱤᱫ ᱵᱤᱫᱩ ᱟᱡᱤᱡ ᱜᱟᱛᱮ ᱥᱟᱱᱟ ᱠᱮᱫᱮᱭᱟ᱾ ᱱᱚᱰᱮ ᱠᱷᱚᱱ ᱜᱮ ᱵᱤᱫᱩ ᱥᱤᱵᱤᱞᱟᱭ ᱡᱟᱝ ᱫᱚ ᱛᱚᱯᱟ ᱞᱮᱱᱟ ᱪᱟᱱᱫᱟᱱᱟᱜ ᱢᱚᱱᱮ ᱨᱮ᱾ ᱤᱠᱷᱟᱹᱱ ᱪᱟᱭᱜᱟᱲ ᱢᱟᱹᱱᱢᱤ ᱵᱤᱫᱩ ᱠᱚ ᱦᱚᱦᱚ ᱟᱫᱮᱭᱟ ᱪᱟᱭᱜᱟᱲ ᱡᱟᱨᱟ ᱦᱚᱨᱚ ᱞᱟᱹᱜᱤᱫ᱾ ᱪᱟᱱᱫᱟᱱ ᱜᱮ ᱡᱟᱨᱟ ᱨᱮ ᱫᱟᱠᱟᱭ ᱤᱫᱤᱭᱟᱭᱟ ᱵᱤᱫᱩ᱾ ᱡᱟᱨᱟ ᱨᱮ ᱟᱹᱠᱤᱱ ᱮᱠᱞᱟ ᱨᱚᱯᱚᱲ ᱛᱷᱩᱛᱤ ᱡᱚᱝ ᱨᱮ ᱦᱟᱹᱯᱤ ᱦᱟᱹᱯᱤ ᱛᱮ ᱵᱟᱱᱟ ᱦᱚᱲᱟᱜ ᱢᱚᱱᱮ ᱨᱮ ᱥᱤᱯᱤᱵᱤᱞ ᱫᱚ ᱢᱚᱦᱮᱭᱮᱱᱟ᱾ ᱟᱯᱟᱱ ᱟᱹᱯᱤᱱᱟᱜ ᱟᱹᱠᱩᱛ ᱢᱚᱱᱮ ᱠᱷᱚᱡᱚᱜ ᱠᱟᱱ ᱛᱟᱦᱮᱸᱫ ᱥᱩᱨ ᱥᱩᱯᱩᱨ ᱨᱮ ᱛᱟᱦᱮᱱ ᱞᱟᱹᱜᱤᱫ᱾ ᱢᱮᱱᱠᱷᱟᱱ ᱡᱟᱨᱟ ᱦᱚᱫ ᱪᱟᱵᱟᱭᱮᱱ ᱠᱷᱟᱱ ᱵᱤᱫᱩᱣᱟᱜ ᱠᱟᱹᱢᱤ ᱪᱟᱵᱟᱭᱮᱱᱟ᱾ ᱟᱫᱚ ᱢᱟᱹᱡᱷᱤ ᱚᱲᱟᱜ ᱠᱷᱚᱱ ᱵᱤᱫᱟᱹᱭ ᱦᱟᱛᱟᱣ ᱠᱟᱛᱮ ᱨᱩᱣᱟᱹᱲ ᱡᱚᱝ ᱮ ᱢᱚᱦᱰᱟᱭᱮᱱᱟ᱾ ᱩᱱ ᱚᱠᱛᱮ ᱨᱮ ᱪᱟᱱᱫᱟᱱ ᱴᱷᱤᱞᱤ ᱦᱮᱨᱢᱮᱫ ᱠᱟᱛᱮ ᱛᱤᱨᱮ ᱵᱚᱠᱟ ᱥᱟᱵ ᱠᱟᱛᱮ ᱵᱤᱫᱩᱭ ᱩᱫᱩᱜ ᱟᱫᱮᱭᱟ ᱫᱟᱜ ᱞᱩ ᱜᱷᱟᱴ ᱥᱮᱱ ᱨᱮ ᱧᱟᱯᱟᱢ ᱟᱹᱠᱤᱱ ᱢᱮᱱᱛᱮ᱾ ᱵᱤᱫᱩ ᱵᱟᱦᱟ ᱜᱟᱲ ᱛᱮ ᱥᱮᱱ ᱨᱩᱣᱟᱹᱲ ᱮᱱᱟᱭ, ᱢᱮᱱᱠᱷᱟᱱ ᱵᱟᱦᱟ ᱜᱟᱲ ᱨᱮ ᱥᱮᱱ ᱠᱟᱛᱮ ᱢᱚᱱᱮ ᱡᱤᱣᱤ ᱡᱤᱭᱟᱹᱲ ᱵᱟᱝ ᱠᱟᱛᱮ ᱢᱚᱠᱚᱧ ᱜᱮ ᱵᱩᱡᱷᱟᱹᱣ ᱮᱫᱟᱭ᱾ ᱪᱟᱱᱫᱟᱱᱟᱜ ᱠᱟᱛᱷᱟ ᱩᱭᱦᱟᱹᱨ ᱠᱟᱛᱮ ᱟᱨᱦᱚᱸ ᱪᱟᱭᱜᱟᱲ ᱛᱮ ᱨᱩᱣᱟᱹᱲ ᱦᱮᱡ ᱮᱱᱟᱭ᱾ ᱵᱤᱫᱩ ᱟᱠᱚ ᱚᱲᱟᱜ ᱛᱮ ᱦᱮᱡ ᱟᱠᱟᱱᱟᱭ ᱵᱟᱲᱟᱭ ᱠᱟᱛᱮ ᱪᱟᱱᱫᱟᱱ ᱟᱹᱰᱤ ᱨᱟᱹᱥᱠᱟᱹ ᱮᱱᱟ᱾ ᱵᱤᱫᱩ ᱚᱲᱟᱜ ᱥᱮᱫ ᱠᱷᱚᱱ ᱚᱰᱚᱠᱚᱜ ᱚᱠᱛᱮ ᱵᱟᱦᱱᱟ ᱠᱟᱛᱮ ᱟᱡᱟᱜ ᱡᱟᱸᱜᱟ ᱥᱩᱨ ᱨᱮ ᱵᱟᱹᱴᱤ ᱧᱩᱨ ᱠᱮᱜᱼᱟᱭ ᱟᱨᱮ ᱜᱚᱰ ᱡᱚᱦᱟᱨ ᱟᱫᱮᱭᱟ᱾ ᱵᱤᱫᱩ ᱦᱚᱸ ᱡᱚᱦᱟᱨ ᱜᱮ ᱢᱮᱱᱛᱮ ᱢᱮᱱ ᱠᱮᱜᱼᱟ᱾ ᱟᱹᱠᱤᱱ ᱛᱟᱞᱟᱨᱮ ᱱᱚᱝᱠᱟᱱ ᱥᱟᱹᱜᱟᱹᱭ ᱢᱮᱱᱟᱜᱼᱟ, ᱚᱱᱟ ᱫᱚ ᱟᱹᱠᱤᱱ ᱪᱷᱟᱲᱟ ᱟᱨ ᱚᱠᱚᱭ ᱦᱚᱸ ᱵᱟᱠᱚ ᱵᱟᱰᱟᱭᱟ᱾ ᱵᱤᱫᱩ ᱫᱟᱠᱟ ᱠᱚ ᱡᱚᱢ ᱠᱟᱛᱮ ᱨᱩᱣᱟᱹᱲ ᱞᱟᱹᱜᱤᱫ ᱮ ᱚᱰᱚᱠᱚᱜ ᱛᱮᱫᱚ ᱪᱟᱱᱫᱟᱱ ᱵᱷᱤᱛ ᱨᱮ ᱦᱮᱸᱫᱮᱭᱟᱜ ᱨᱮ ᱯᱩᱸᱰ ᱟᱜ ᱛᱮ ᱞᱩ ᱫᱟᱜ ᱞᱩ ᱢᱮᱱᱛᱮ ᱵᱚᱠᱟᱜ ᱮ ᱚᱞ ᱟᱫᱮᱭᱟ᱾ ᱪᱤᱛᱟᱹᱨ ᱛᱟᱞᱟᱨᱮ ᱱᱚᱜᱼᱚᱭ ᱱᱚᱰᱮ ᱠᱷᱚᱱ ᱜᱮ ᱫᱩᱯᱩᱞᱟᱹᱲ ᱨᱮᱱᱟᱜ ᱱᱟᱹᱲᱤ ᱫᱚ ᱞᱟᱹᱴᱤᱭᱟᱹᱣ ᱨᱟᱠᱟᱵ ᱞᱮᱱ ᱛᱟᱹᱠᱤᱱᱟ᱾ ᱢᱟᱹᱡᱷᱤ ᱚᱲᱟᱜ ᱨᱮᱱ ᱠᱩᱲᱤ ᱠᱚ ᱵᱤᱫᱩ ᱥᱮᱱᱚᱜ ᱵᱮᱲᱟ ᱨᱮ ᱥᱮᱨᱮᱧ ᱦᱚᱴᱚ ᱠᱟᱜ ᱢᱮ ᱢᱮᱱᱛᱮ ᱠᱚ ᱢᱮᱛᱟ ᱫᱮᱭᱟ᱾ ᱵᱤᱫᱩᱭ ᱥᱮᱨᱮᱧ ᱠᱮᱜᱼᱟ᱾ ᱴᱷᱤᱞᱤ ᱦᱮᱨᱢᱮᱫ ᱠᱟᱛᱮ ᱛᱤᱨᱮ ᱵᱚᱠᱟ ᱟᱛᱮ ᱤᱧ ᱫᱩᱧ ᱚᱰᱚᱠ ᱮᱱᱟ ᱫᱟᱜ ᱞᱩᱞᱩ᱾ ᱵᱟᱝ ᱫᱚ ᱥᱩᱨᱤᱧ ᱥᱮᱱᱚᱜ, ᱵᱟᱝ ᱫᱚ ᱡᱷᱟᱹᱞᱤᱧ ᱥᱮᱱᱚᱜ, ᱥᱩᱨᱤᱧ ᱥᱮᱱᱚᱜ ᱨᱮᱢᱟ ᱦᱚᱨᱤᱧ ᱦᱩᱪᱞᱩ᱾ ᱥᱮᱨᱮᱧ ᱟᱸᱡᱚᱢ ᱠᱟᱛᱮ ᱟᱨᱦᱚᱸ ᱪᱟᱱᱫᱟᱱ ᱫᱚ ᱛᱤ ᱛᱮ ᱩᱫᱩᱜ ᱪᱤᱛᱟᱹᱨ ᱵᱮᱱᱟᱣ ᱠᱟᱛᱮ ᱦᱟᱱᱛᱮ ᱢᱮᱱᱛᱮ ᱚᱞ ᱟᱫᱮᱭᱟᱭ᱾ ᱚᱞ ᱪᱤᱛᱟᱹᱨ ᱛᱮ ᱪᱟᱱᱫᱟᱱ ᱟᱡᱟᱜ ᱢᱚᱱᱮ ᱨᱮᱱᱟᱜ ᱠᱟᱛᱷᱟᱭ ᱥᱚᱫᱚᱨ ᱟᱫᱮᱭᱟ, ᱵᱟᱝᱢᱟ ᱞᱮᱢᱮᱧ ᱜᱟᱰᱟ ᱥᱮᱱ ᱨᱮ ᱧᱟᱯᱟᱢ ᱦᱩᱭᱩᱜᱼᱟ᱾ ᱪᱟᱱᱫᱟᱱᱟᱜ ᱚᱞ ᱪᱤᱛᱟᱹᱨ ᱠᱷᱚᱱ ᱩᱱᱤᱭᱟᱜ ᱢᱚᱱᱮ ᱠᱟᱛᱷᱟ ᱵᱟᱰᱟᱭ ᱧᱟᱢ ᱠᱟᱛᱮ ᱵᱤᱫᱩ ᱪᱟᱭᱜᱟᱲ ᱯᱟᱦᱴᱟ ᱜᱟᱰᱟ ᱥᱮᱱ ᱛᱮ ᱯᱟᱱᱛᱮ ᱟᱠᱟᱱ ᱛᱟᱦᱮᱸᱫ᱾ ᱩᱱ ᱚᱠᱛᱮ ᱵᱤᱫᱩᱭ ᱧᱮᱞ ᱧᱟᱢ ᱠᱮᱫᱼᱟ, ᱫᱷᱤᱨᱤ ᱜᱷᱩᱴᱩ ᱨᱮ ᱚᱞ ᱟᱠᱟᱱᱟ, "ᱤᱧ ᱟᱢ ᱧᱟᱯᱟᱢ ᱟᱞᱟᱝ ᱱᱚᱰᱮ ᱛᱤᱠᱤᱱ ᱛᱟᱨᱟᱥᱤᱧ, ᱪᱟᱱᱫᱟᱱ᱾" ᱪᱟᱱᱫᱟᱱᱟᱜ ᱚᱞ ᱯᱟᱲᱦᱟᱣ ᱠᱟᱛᱮ ᱵᱤᱫᱩ ᱪᱟᱱᱫᱟᱱᱮ ᱥᱟᱨᱦᱟᱣ ᱠᱮᱫᱮᱭᱟ, "ᱵᱟᱝᱼᱟ, ᱠᱩᱲᱤ ᱠᱚᱜᱮ ᱯᱮ ᱫᱷᱮᱭᱟᱱᱟ, ᱠᱩᱲᱤ ᱠᱚᱜᱮ ᱯᱮ ᱥᱮᱭᱟᱱᱟ᱾ ᱟᱞᱮ ᱠᱚᱲᱟ ᱠᱚᱫᱚᱞᱮ ᱠᱚᱝᱠᱟ ᱜᱮᱭᱟ᱾" ᱚᱸᱰᱮ ᱜᱮ ᱟᱫᱚ ᱜᱟᱰᱟ ᱛᱟᱞᱟᱨᱮ ᱥᱤᱧ ᱵᱚᱸᱜᱟ, ᱞᱤᱴᱟᱹ ᱜᱚᱸᱥᱟᱭ, ᱜᱩᱨᱩ ᱢᱚᱬᱮ ᱠᱚ ᱥᱟᱹᱠᱷᱤ ᱠᱟᱛᱮ ᱠᱤᱱ ᱵᱟᱯᱞᱟᱭᱮᱱᱟ᱾ ᱵᱚᱸᱜᱟ ᱵᱩᱨᱩ ᱴᱷᱮᱱ ᱠᱤᱱ ᱱᱮᱦᱚᱨ ᱮᱱᱟ, ᱵᱟᱯᱞᱟ ᱛᱟᱹᱠᱤᱱ ᱠᱚ ᱥᱟᱹᱨᱤ ᱠᱟᱜ ᱢᱟ ᱢᱮᱱᱛᱮ᱾ ᱥᱟᱹᱨᱤᱜᱮ ᱥᱮᱨᱢᱟ ᱠᱷᱚᱱ ᱵᱟᱦᱟ ᱫᱟᱜ ᱧᱩᱨ ᱮᱱᱟ ᱟᱨ ᱨᱚᱲ ᱟᱸᱡᱚᱢ ᱮᱱᱟ, "ᱛᱷᱩᱢᱟᱱ ᱵᱤᱱ ᱵᱤᱫᱩ ᱪᱟᱸᱫᱟᱱ, ᱛᱷᱩᱢᱟᱱ ᱵᱤᱱ᱾ ᱟᱹᱵᱤᱱᱟᱜ ᱵᱟᱯᱞᱟ ᱥᱟᱹᱨᱤ ᱟᱠᱟᱱᱟ᱾ ᱟᱹᱵᱤᱱ ᱚᱯᱚᱨ ᱡᱚᱯᱚᱨ ᱛᱚᱯᱚᱞ ᱵᱟᱲᱮ ᱛᱟᱦᱮᱸ ᱠᱚᱜ ᱵᱤᱱ᱾" ᱱᱚᱣᱟ ᱛᱟᱭᱚᱢ ᱵᱤᱫᱩ ᱟᱨ ᱪᱟᱸᱫᱟᱱ ᱟᱯᱟᱱ ᱟᱹᱯᱤᱱ ᱛᱟᱦᱮᱱ ᱫᱚ ᱫᱟᱜ ᱠᱷᱚᱱ ᱦᱟᱹᱠᱩ ᱚᱰᱚᱠ ᱜᱤᱰᱤ ᱠᱟᱭ ᱞᱮᱠᱟ ᱠᱤᱱ ᱟᱹᱭᱠᱟᱹᱣ ᱠᱮᱫᱼᱟ᱾ ᱛᱚᱵᱮ ᱥᱤᱧ ᱵᱚᱸᱜᱟ ᱦᱟᱜ ᱛᱷᱩᱢᱟᱱ ᱛᱮ ᱵᱤᱫᱩ ᱫᱚ ᱟᱨᱦᱚᱸ ᱪᱟᱭᱜᱟᱲ ᱨᱮᱱᱟᱜ ᱡᱟᱨᱟ ᱦᱚᱨᱚ ᱠᱟᱹᱢᱤ ᱠᱚ ᱜᱚᱛᱟᱣ ᱨᱩᱣᱟᱹᱲ ᱠᱮᱫᱮᱭᱟ᱾ ᱚᱱᱟᱛᱮ ᱟᱨᱦᱚᱸ ᱡᱟᱨᱟ ᱨᱮᱭᱟᱜ ᱱᱤᱪᱚᱞ ᱟᱭᱛᱟᱱ ᱨᱮᱠᱤᱱ ᱧᱟᱯᱟᱢ ᱛᱟᱦᱮᱸᱫ᱾ ᱟᱹᱠᱤᱱᱟᱜ ᱫᱩᱞᱟᱹᱲ ᱨᱮᱱᱟᱜ ᱜᱟᱹᱦᱤᱨ ᱛᱤᱱᱟᱹᱜᱼᱟ, ᱚᱱᱟ ᱠᱤᱱ ᱥᱚᱯᱚᱫᱚᱨ ᱛᱟᱦᱮᱸᱫ᱾ ᱢᱤᱫ ᱫᱤᱱ ᱫᱚ ᱪᱟᱸᱫᱟᱱ ᱛᱤᱱᱟᱹᱜ ᱵᱤᱫᱩ ᱮ ᱥᱤᱵᱤᱞ ᱟᱭᱟ, ᱚᱱᱟ ᱜᱮ ᱵᱤᱫᱩ ᱮ ᱟᱸᱡᱚᱢ ᱟᱭ ᱠᱟᱱᱟ ᱥᱮᱨᱮᱧ ᱛᱟᱞᱟᱛᱮ᱾ ᱥᱤᱵᱤᱞᱟᱢᱟᱹᱧ ᱜᱟᱛᱤᱧ, ᱥᱤᱵᱤᱞᱟᱢᱟᱹᱧ, ᱡᱤᱣᱤ ᱟᱫᱟᱜ ᱜᱟᱛᱤᱧ, ᱦᱚᱲᱢᱚ ᱟᱫᱟᱜ᱾ ᱦᱚᱭ ᱥᱤᱛᱩᱝ ᱨᱮᱸᱜᱮᱡ ᱛᱮᱛᱟᱝ ᱫᱮᱭᱟᱜ ᱞᱮᱠᱟ᱾ ᱥᱤᱵᱤᱞᱟᱢᱟᱹᱧ ᱜᱟᱛᱤᱧ, ᱥᱤᱵᱤᱞᱟᱢᱟᱹᱧ, ᱡᱤᱣᱤ ᱟᱫᱟᱜ ᱜᱟᱛᱤᱧ, ᱦᱚᱲᱢᱚ ᱟᱫᱟᱜ᱾ ᱥᱤᱵᱤᱞᱟᱢᱟᱹᱧ ᱜᱟᱛᱤᱧ, ᱥᱤᱵᱤᱞᱟᱢᱟᱹᱧ, ᱡᱤᱣᱤ ᱟᱫᱟᱜ ᱜᱟᱛᱤᱧ, ᱦᱚᱲᱢᱚ ᱟᱫᱟᱜ᱾ ᱮᱱᱮᱡ ᱥᱮᱨᱮᱧ ᱜᱟᱛᱤᱧ ᱦᱮᱥᱮᱡ ᱥᱮᱠᱮᱡ ᱠᱟᱥᱟᱜ ᱞᱮᱠᱟ᱾ ᱥᱤᱵᱤᱞᱟᱢᱟᱧ ᱜᱟᱛᱤᱧ ᱥᱤᱵᱤᱞᱟᱢᱟᱧ, ᱡᱤᱣᱤ ᱟᱫᱟᱜ ᱜᱟᱛᱤᱧ ᱦᱚᱲᱢᱚ ᱟᱫᱟᱜ᱾ ᱟᱫᱚ ᱵᱤᱫᱷᱤ ᱦᱚᱸᱭ ᱥᱮᱨᱮᱧ ᱨᱩᱣᱟᱹᱲ ᱠᱮᱜᱼᱟ, ᱥᱤᱵᱤᱞᱟᱢᱟᱧ ᱜᱟᱛᱤᱧ ᱥᱤᱵᱤᱞᱟᱢᱟᱧ, ᱚᱛ ᱢᱩᱪᱟᱹᱫ ᱜᱟᱛᱤᱧ ᱥᱮᱨᱢᱟ ᱢᱩᱪᱟᱹᱫ᱾ ᱵᱤᱱ ᱤᱞ ᱟᱛᱮ ᱜᱟᱛᱤᱧ ᱚᱵᱚᱨ ᱵᱩᱨᱩ ᱩᱰᱟᱹᱣᱚᱜ ᱞᱮᱠᱟ᱾ ᱥᱤᱵᱤᱞᱟᱢᱟᱧ ᱜᱟᱛᱤᱧ ᱥᱤᱵᱤᱞᱟᱢᱟᱧ, ᱚᱛ ᱢᱩᱪᱟᱹᱫ ᱜᱟᱛᱤᱧ ᱥᱮᱨᱢᱟ ᱢᱩᱪᱟᱹᱫ᱾ ᱥᱤᱵᱤᱞᱟᱢᱟᱧ ᱜᱟᱛᱤᱧ ᱥᱤᱵᱤᱞᱟᱢᱟᱧ, ᱚᱛ ᱢᱩᱪᱟᱹᱫ ᱜᱟᱛᱤᱧ ᱥᱮᱨᱢᱟ ᱢᱩᱪᱟᱹᱫ᱾ ᱵᱤᱱ ᱡᱟᱹᱲᱤ ᱫᱟᱜ ᱛᱮ ᱜᱟᱛᱤᱧ ᱨᱚᱦᱚᱲ ᱜᱟᱰᱟ ᱞᱮᱞᱮᱜ ᱞᱮᱠᱟ᱾ ᱥᱤᱵᱤᱞᱟᱢᱟᱧ ᱜᱟᱛᱤᱧ ᱥᱤᱵᱤᱞᱟᱢᱟᱧ, ᱚᱛ ᱢᱩᱪᱟᱹᱫ ᱜᱟᱛᱤᱧ ᱥᱮᱨᱢᱟ ᱢᱩᱪᱟᱹᱫ᱾ ᱥᱟᱹᱨᱤᱜᱮ ᱱᱚᱝᱠᱟᱱ ᱚᱛ ᱢᱩᱪᱟᱹᱫ ᱥᱮᱨᱢᱟ ᱢᱩᱪᱟᱹᱫ ᱥᱤᱯᱤᱵᱤᱞ ᱫᱩᱯᱩᱞᱟᱹᱲ ᱵᱩᱨᱩ ᱡᱟᱨᱟ ᱵᱷᱤᱛᱨᱤ ᱨᱮ ᱵᱟᱝ ᱟᱠᱚᱴ ᱛᱟᱦᱮᱸ ᱞᱮᱱᱟ᱾ ᱚᱱᱟ ᱨᱮᱱᱟᱜ ᱥᱚᱸᱫᱷᱟᱲ ᱥᱚ ᱪᱟᱭᱜᱟᱲ ᱢᱟᱹᱡᱷᱤ ᱚᱲᱟᱜ ᱛᱮ ᱢᱚᱦᱠᱟᱣ ᱥᱮᱴᱮᱨ ᱮᱱᱟ᱾ ᱢᱟᱹᱡᱷᱤ ᱵᱟᱵᱟ ᱢᱮᱱᱮᱫ ᱪᱟᱱᱫᱟᱱ ᱟᱯᱟᱛ ᱚᱱᱟ ᱫᱚ ᱥᱚᱸᱫᱷᱟᱲ ᱥᱚ ᱵᱟᱝ ᱠᱟᱛᱮ ᱥᱤᱬᱤᱡ ᱥᱚ ᱠᱮᱫᱮᱭᱟ᱾ ᱪᱟᱭᱜᱟᱲ ᱢᱟᱹᱡᱷᱤ ᱦᱚᱯᱚᱱ ᱮᱨᱟ, ᱚᱱᱟ ᱦᱚᱸ ᱢᱤᱫᱴᱟᱝ ᱜᱮᱛᱟᱭ ᱦᱚᱯᱚᱱ ᱮᱨᱟ, ᱚᱲᱟᱜ ᱡᱟᱶᱟᱭ ᱮ ᱟᱹᱜᱩᱭᱟ ᱢᱮᱱᱛᱮ ᱡᱟᱶᱟᱭ ᱠᱚ ᱯᱟᱱᱛᱮᱭᱮᱫ ᱠᱚ ᱛᱟᱦᱮᱸᱫ᱾ ᱚᱱᱠᱟᱱ ᱛᱟᱠ ᱨᱮ ᱦᱚᱯᱚᱱ ᱮᱨᱟ ᱢᱤᱫᱴᱟᱝ ᱴᱩᱣᱟᱹᱨ ᱱᱟᱪᱟᱨ ᱜᱩᱛᱤ ᱠᱚᱲᱟ ᱥᱟᱶ ᱦᱮᱞᱢᱮᱞ᱾ ᱩᱱ ᱢᱟᱨᱟᱝ ᱚᱯᱚᱢᱟᱱ ᱵᱟᱭ ᱥᱟᱦᱟᱣ ᱫᱟᱲᱮᱭᱟᱫᱟ ᱨᱟᱹᱥᱤ ᱱᱟᱜᱟᱨ ᱪᱟᱭᱜᱟᱲ ᱢᱟᱹᱡᱷᱤ ᱡᱤᱛᱨᱟᱭ᱾ ᱢᱤᱫ ᱫᱷᱟᱣ ᱢᱟ ᱫᱟᱞ ᱠᱟᱛᱮ ᱚᱜᱽᱜᱮᱭᱟᱱ ᱞᱮᱫᱮᱭᱟᱭ, ᱵᱟᱧᱪᱟᱣ ᱮᱱᱟᱭ᱾ ᱱᱤᱭᱟᱹ ᱫᱷᱟᱣ ᱫᱚ ᱵᱟᱭ ᱯᱩᱪᱩᱡᱮᱭᱟ ᱢᱮᱱᱛᱮ᱾ ᱱᱚᱣᱟ ᱠᱟᱛᱷᱟ ᱪᱟᱱᱫᱟᱱ ᱟᱸᱡᱚᱢ ᱠᱟᱛᱮ ᱫᱟᱹᱲ ᱥᱮᱱ ᱮᱱᱟᱭ ᱵᱩᱨᱩ ᱡᱟᱨᱟ ᱛᱮ᱾ ᱟᱨ ᱚᱸᱰᱮ ᱫᱷᱤᱨᱤ ᱨᱮ ᱚᱞ ᱦᱚᱴᱚ ᱠᱟᱜᱼᱟᱭ, "ᱵᱤᱫᱩ, ᱧᱤᱨ ᱡᱚᱝ ᱢᱮ᱾" ᱵᱤᱫᱩ ᱦᱚᱸ ᱚᱞ ᱫᱚᱭ ᱧᱮᱞ ᱞᱮᱫ ᱜᱮᱭᱟ, ᱢᱮᱱᱠᱷᱟᱱ ᱪᱮᱫᱟᱜ ᱮ ᱧᱤᱨ ᱡᱚᱝᱼᱟ ᱵᱟᱭ ᱵᱩᱡᱷᱟᱹᱣ ᱫᱟᱲᱮᱭᱟᱫᱟ᱾ ᱤᱱᱟᱹᱜ ᱛᱮᱜᱮ ᱪᱟᱭᱜᱟᱲ ᱢᱟᱹᱡᱷᱤ, ᱜᱚᱰᱮᱛ ᱟᱨ ᱦᱚᱲ ᱠᱚ ᱵᱤᱫᱩ ᱥᱮᱸᱫᱽᱨᱟ ᱞᱟᱹᱜᱤᱫ ᱠᱚ ᱥᱮᱴᱮᱨ ᱮᱱᱟ᱾ ᱠᱩᱫᱟᱹᱣ ᱥᱟᱵ ᱠᱟᱛᱮᱫ ᱵᱤᱫᱩ ᱫᱟᱨᱮ ᱨᱮᱠᱚ ᱛᱚᱞ ᱡᱟᱞᱟᱫ ᱠᱮᱫᱮᱭᱟ ᱟᱨ ᱫᱟᱹᱨᱩᱲ ᱠᱟᱛᱮ ᱠᱚ ᱜᱚᱡᱮᱭᱟ ᱢᱮᱱᱛᱮ ᱠᱚ ᱥᱟᱯᱲᱟᱣ ᱵᱟᱲᱟᱜ ᱛᱮᱜᱮ ᱵᱤᱫᱩᱭᱤᱡ ᱯᱮᱲᱟ ᱛᱟᱹᱨᱩᱵ ᱜᱚᱢᱠᱮ ᱫᱚᱱ ᱛᱩᱫ ᱮᱱᱟ᱾ ᱮᱱᱠᱷᱟᱱ ᱡᱚᱛᱚ ᱠᱚ ᱫᱟᱹᱲ ᱡᱚᱝ ᱟᱱᱟ᱾ ᱦᱚᱲ ᱠᱚ ᱵᱷᱟᱹᱵᱤ ᱠᱮᱫᱼᱟ, ᱵᱤᱫᱩ ᱫᱚ ᱛᱟᱹᱨᱩᱵ ᱮ ᱡᱚᱢ ᱠᱮᱫᱮᱭᱟ, ᱪᱮᱫᱟᱜ ᱥᱮ ᱫᱚᱥᱟᱨ ᱦᱤᱞᱚᱜ ᱵᱤᱫᱩ ᱚᱸᱰᱮ ᱵᱟᱭ ᱛᱟᱦᱮᱸ ᱠᱟᱱᱟ᱾ ᱮᱠᱷᱮᱱ ᱟᱡᱟᱜ ᱞᱩᱜᱽᱲᱤ ᱛᱟᱦᱮᱸ ᱠᱟᱱᱟ, ᱚᱱᱟ ᱦᱚᱸ ᱢᱟᱭᱟᱢ ᱛᱮ ᱜᱟᱵᱟᱣ ᱪᱟᱵᱟ ᱟᱠᱟᱱᱟ᱾ ᱟᱹᱜᱩ ᱠᱟᱛᱮ ᱚᱱᱟ ᱫᱚ ᱵᱤᱨ ᱥᱮᱫ ᱨᱮᱠᱚ ᱪᱟᱯᱟᱫ ᱜᱤᱰᱤ ᱠᱟᱫᱟ᱾ ᱪᱟᱱᱫᱟᱱ ᱱᱚᱣᱟ ᱠᱷᱚᱵᱚᱨ ᱟᱸᱡᱚᱢ ᱠᱟᱛᱮ ᱠᱟᱹᱦᱤᱥ ᱛᱮ ᱚᱲᱟᱜ ᱠᱷᱚᱱᱮ ᱚᱰᱚᱠ ᱪᱟᱞᱟᱣ ᱮᱱᱟ᱾ ᱵᱤᱨ ᱥᱮᱫ ᱨᱮ ᱜᱩᱯᱤ ᱜᱤᱫᱽᱨᱟᱹ ᱴᱷᱮᱱ ᱠᱷᱚᱱ ᱚᱱᱟ ᱞᱩᱜᱽᱲᱤᱡ ᱧᱟᱢ ᱠᱟᱛᱮ ᱵᱷᱟᱹᱵᱤ ᱠᱮᱫᱼᱟᱭ, ᱵᱤᱫᱩ ᱢᱟ ᱵᱟᱹᱱᱩᱜ ᱮᱭᱟ, ᱟᱡ ᱠᱷᱟᱹᱛᱤᱨ ᱜᱮ ᱡᱤᱣᱤ ᱛᱟᱭ ᱪᱟᱞᱟᱣ ᱮᱱᱟ᱾ ᱚᱱᱟᱛᱮ ᱟᱡ ᱦᱚᱸ ᱟᱫᱚ ᱵᱟᱧᱪᱟᱣ ᱵᱟᱭ ᱛᱟᱦᱮᱱᱟ᱾ ᱚᱱᱟ ᱞᱩᱜᱽᱲᱤ ᱦᱚᱵᱚᱨ ᱠᱟᱛᱮ ᱫᱟᱨᱦᱟ ᱫᱟᱜ ᱨᱮ ᱩᱱᱩᱢ ᱜᱚᱡᱚᱜᱼᱟᱭ᱾ ᱞᱩᱜᱽᱲᱤ ᱥᱟᱢᱴᱟᱣ ᱚᱠᱛᱮ ᱴᱟᱴᱠᱟ ᱜᱮ ᱧᱮᱞ ᱠᱮᱫᱼᱟᱭ, ᱢᱟᱭᱟᱝ ᱫᱚ ᱵᱟᱝ, ᱚᱞ ᱠᱟᱱᱟ᱾ ᱚᱞ ᱟᱠᱟᱱᱟ, "ᱪᱟᱱᱫᱟᱱ, ᱧᱤᱨ ᱮᱱᱟᱹᱧ, ᱢᱮᱱᱟᱜ ᱤᱧᱟᱹᱜ ᱡᱤᱣᱮᱫ, ᱵᱤᱫᱩ᱾" ᱚᱞ ᱯᱟᱲᱦᱟᱣ ᱠᱟᱛᱮ ᱪᱟᱱᱫᱟᱱᱟᱜ ᱡᱤᱣᱤ ᱨᱟᱲᱮᱡ ᱮᱱ ᱛᱟᱭᱟ᱾ ᱢᱚᱱᱮ ᱠᱮᱴᱮᱡ ᱠᱟᱛᱮ ᱞᱤᱴᱟᱹ ᱜᱚᱸᱥᱟᱭ ᱴᱷᱮᱱ ᱮ ᱜᱚᱰ ᱡᱚᱦᱟᱨ ᱠᱮᱫᱟ, "ᱞᱚᱜᱚᱱ ᱜᱮ ᱧᱟᱯᱟᱢ ᱠᱟᱹᱞᱤᱧ ᱢᱮ" ᱢᱮᱱᱛᱮ᱾ ᱚᱞ ᱜᱮ ᱜᱩᱡᱩᱜ ᱢᱚᱦᱰᱟ ᱠᱷᱚᱱ ᱮ ᱨᱩᱣᱟᱹᱲ ᱟᱹᱜᱩ ᱠᱮᱫᱮᱭᱟ ᱪᱟᱱᱫᱟᱱ᱾ ᱵᱤᱫᱩ ᱵᱟᱝᱛᱮ ᱪᱟᱱᱫᱟᱱ ᱮ ᱮᱠᱞᱟ ᱮᱱᱟ᱾ ᱠᱩᱝᱠᱤᱡ ᱞᱮᱠᱟ ᱜᱚᱴᱟ ᱵᱤᱨ ᱡᱷᱟᱲᱮ ᱪᱷᱩᱴᱟᱹᱣ ᱟᱠᱟᱱᱟ ᱵᱤᱫᱩ ᱯᱟᱱᱛᱮ᱾ ᱚᱱᱠᱟᱱ ᱢᱩᱦᱤᱢ ᱚᱠᱛᱚ ᱨᱮ ᱵᱤᱫᱩ ᱵᱚᱠᱚᱛ ᱠᱟᱞᱭᱟᱱ ᱟᱠᱚ ᱚᱲᱟᱜ ᱛᱮ ᱵᱤᱫᱩᱣᱟᱜ ᱠᱷᱚᱵᱚᱨ ᱛᱚᱞᱟᱥ ᱮ ᱦᱮᱡ ᱞᱮᱱᱟ᱾ ᱩᱱᱤ ᱦᱚᱸᱠᱚ ᱞᱟᱹᱭ ᱟᱫᱮᱭᱟ ᱵᱟᱝᱢᱟ ᱵᱤᱫᱩ ᱫᱚ ᱛᱟᱹᱨᱩᱵ ᱮ ᱡᱚᱢ ᱠᱮᱫᱮᱭᱟ ᱢᱮᱱᱛᱮ᱾ ᱮᱱᱠᱷᱟᱱ ᱠᱟᱹᱦᱤᱥ ᱛᱮ ᱚᱸᱰᱮ ᱠᱷᱚᱱ ᱮ ᱨᱩᱣᱟᱹᱲ ᱮᱱᱟ᱾ ᱟᱡ ᱦᱚᱸ ᱮᱠᱞᱟ ᱪᱮᱫᱟᱜ ᱵᱟᱧᱪᱟᱣ ᱠᱟᱛᱮ ᱛᱟᱦᱮᱱᱟᱭ ᱩᱭᱦᱟᱹᱨ ᱠᱟᱛᱮ ᱵᱤᱨ ᱥᱮᱱ ᱨᱮ ᱛᱩᱧ ᱜᱚᱡᱚᱜ ᱠᱟᱱ ᱛᱟᱦᱮᱱᱟᱭ᱾ ᱩᱱ ᱚᱠᱛᱮ ᱪᱟᱱᱫᱟᱱ ᱚᱸᱰᱮ ᱥᱮᱴᱮᱨ ᱠᱟᱛᱮ ᱫᱩᱜ ᱠᱮᱫᱮᱭᱟᱭ ᱜᱩᱡᱩᱜ ᱠᱷᱚᱱ᱾ ᱫᱷᱤᱜᱤᱡ ᱦᱚᱸ ᱚᱸᱰᱮ ᱥᱮᱴᱮᱨ ᱮᱱᱟᱭ᱾ ᱫᱷᱤᱜᱤᱡ ᱫᱚ ᱚᱱᱟ ᱵᱩᱨᱩ ᱨᱮᱜᱮ ᱛᱟᱦᱮᱱ ᱠᱤᱱ ᱱᱟᱜᱟ ᱦᱟᱲᱟᱢ ᱱᱟᱜᱟ ᱵᱩᱲᱦᱤ ᱦᱚᱯᱚᱱ ᱮᱨᱟ ᱠᱟᱱᱟᱭ᱾ ᱛᱟᱭᱚᱢ ᱫᱚ ᱡᱚᱛᱚ ᱦᱚᱲ ᱵᱟᱦᱟ ᱜᱟᱲ ᱠᱚ ᱥᱮᱱ ᱮᱱᱟ ᱵᱤᱫᱩ ᱯᱟᱱᱛᱮ᱾ ᱚᱱᱛᱮ ᱥᱮᱱ ᱠᱟᱛᱮ ᱪᱟᱱᱫᱟᱱ ᱫᱷᱤᱨᱤ ᱨᱮ ᱚᱞ ᱮ ᱧᱮᱞ ᱧᱟᱢ ᱠᱮᱫᱟ᱾ ᱠᱟᱹᱢᱤᱭᱟᱜ ᱮᱯᱮᱲᱮ ᱮᱱᱟ, ᱤᱦᱤ ᱮᱨᱮᱲ ᱤᱧ ᱧᱤᱨ ᱮᱱᱟ᱾ ᱱᱚᱰᱮ ᱦᱚᱲ ᱠᱚ ᱦᱮᱡ ᱧᱟᱢ ᱠᱤᱫᱤᱧᱟ, ᱛᱚᱞ ᱮᱱᱟᱧ, ᱥᱮᱱᱚᱜ ᱠᱟᱱᱟᱧ, ᱵᱤᱫᱩ᱾ ᱱᱟᱜᱟ ᱵᱟᱵᱟ ᱫᱟᱨᱟᱭ ᱛᱮ ᱪᱟᱱᱫᱟᱱ ᱮ ᱵᱟᱲᱟᱭ ᱠᱮᱫᱼᱟ, ᱵᱤᱫᱩ ᱫᱚ ᱢᱟᱱᱜᱟᱲ ᱢᱟᱹᱡᱷᱤ ᱚᱲᱟᱜ ᱨᱮᱠᱚ ᱡᱟᱶᱟᱭ ᱜᱚᱢᱠᱮ ᱞᱟᱹᱜᱤᱫ᱾ ᱟᱹᱰᱤ ᱫᱤᱱ ᱦᱟᱹᱵᱤᱡ ᱪᱟᱱᱫᱟᱱ ᱠᱷᱚᱱ ᱥᱟᱺᱜᱤᱧ ᱨᱮ ᱛᱟᱦᱮᱸᱭᱮᱱ ᱠᱷᱟᱹᱛᱤᱨ ᱵᱤᱫᱩ ᱫᱚ ᱪᱟᱱᱫᱟᱱ ᱦᱤᱲᱤᱧ ᱞᱮᱠᱟᱭ ᱦᱤᱲᱤᱧ ᱠᱮᱫᱮᱭᱟ᱾ ᱚᱱᱟᱛᱮ ᱢᱟᱱᱜᱟᱲ ᱯᱟᱦᱴᱟ ᱠᱟᱛᱮ ᱪᱟᱭᱜᱟᱲ ᱦᱚᱲ ᱠᱚ ᱥᱟᱶ ᱛᱩᱯᱩᱫ ᱦᱚᱸᱭ ᱨᱮᱵᱮᱱ ᱟᱠᱟᱱᱟ᱾ ᱠᱟᱞᱤᱭᱟᱱ ᱴᱷᱮᱱ ᱠᱷᱚᱱ ᱱᱚᱝᱠᱟᱱ ᱠᱟᱛᱷᱟ ᱵᱟᱲᱟᱭ ᱠᱟᱛᱮ ᱪᱟᱱᱫᱟᱱ ᱟᱹᱰᱤ ᱵᱷᱟᱵᱽᱱᱟ ᱨᱮ ᱧᱩᱨ ᱮᱱᱟᱭ᱾ ᱪᱮᱫ ᱮ ᱪᱤᱠᱟᱹᱭᱟ, ᱪᱮᱫ ᱫᱚ ᱵᱟᱝᱼᱟ, ᱵᱟᱭ ᱵᱩᱡᱷᱟᱹᱣ ᱫᱟᱲᱮᱭᱟᱜ ᱠᱟᱱᱟ᱾ ᱪᱟᱭᱜᱟᱲ ᱦᱚᱲ ᱦᱚᱸ ᱟᱡ ᱢᱟ ᱵᱟᱠᱚ ᱠᱩᱥᱤᱭᱟᱭ ᱠᱟᱱᱟ᱾ ᱪᱮᱫ ᱞᱮᱠᱟᱛᱮ ᱵᱟᱝ ᱛᱩᱯᱩᱫ ᱠᱷᱚᱵᱚᱨ ᱦᱚᱸᱭ ᱥᱮᱴᱮᱨ ᱟᱠᱚᱣᱟ᱾ ᱮᱱ ᱨᱮᱦᱚᱸ ᱠᱟᱞᱤᱭᱟᱱ ᱮ ᱵᱷᱮᱡᱟ ᱠᱮᱫᱮᱭᱟ, ᱢᱮᱱᱠᱷᱟᱱ ᱪᱟᱭᱜᱟᱲ ᱦᱚᱲ ᱩᱱᱤᱭᱟᱜ ᱠᱟᱛᱷᱟ ᱦᱚᱸ ᱵᱟᱠᱚ ᱯᱟᱹᱛᱭᱟᱹᱣ ᱟᱫᱟ᱾ ᱮᱱᱮᱡ ᱥᱮᱨᱮᱧ ᱨᱮᱜᱮ ᱞᱚᱵᱫᱷᱟᱣ ᱠᱟᱛᱮ ᱠᱚ ᱛᱟᱦᱮᱸᱭᱮᱱᱟ᱾ ᱦᱟᱱᱛᱮ ᱢᱟᱱᱜᱟᱲ ᱦᱚᱲ ᱫᱚ ᱵᱤᱫᱩ ᱡᱟᱶᱟᱭ ᱜᱚᱢᱠᱮ ᱢᱮᱱ ᱠᱟᱛᱮ ᱩᱱᱤᱭᱟᱜ ᱫᱟᱲᱮᱛᱮ ᱛᱩᱯᱩᱫ ᱠᱚ ᱢᱚᱦᱰᱟᱭᱮᱱᱟ ᱪᱟᱭᱜᱟᱲ ᱛᱮ᱾ ᱪᱟᱭᱜᱟᱲ ᱨᱮ ᱵᱚᱞᱚ ᱠᱟᱛᱮ ᱩᱛᱯᱟᱛ ᱠᱚ ᱮᱦᱚᱵ ᱠᱮᱫᱟ᱾ ᱪᱟᱭᱜᱟᱲ ᱦᱚᱲ ᱟᱪᱠᱟ ᱛᱩᱯᱩᱫ ᱞᱟᱹᱜᱤᱫ ᱠᱚ ᱟᱢᱵᱟᱨ ᱵᱷᱟᱢᱵᱟᱨ ᱪᱟᱵᱟ ᱟᱠᱟᱱᱟ᱾ ᱪᱟᱱᱫᱟᱱ ᱡᱚᱛᱚᱣᱟᱜ ᱵᱟᱲᱟᱭ ᱧᱟᱢ ᱠᱟᱛᱮ ᱟᱨ ᱛᱷᱤᱨ ᱵᱟᱭ ᱛᱟᱦᱮᱸ ᱫᱟᱲᱮᱭᱟᱫᱟ᱾ ᱵᱚᱲᱦᱮᱭᱮᱱᱟᱭ ᱵᱤᱫᱩ ᱴᱷᱮᱱ ᱥᱟᱨ ᱟᱲᱟᱜ ᱞᱟᱹᱜᱤᱫ᱾ ᱵᱤᱫᱩ ᱦᱚᱸ ᱥᱟᱨ ᱛᱮ ᱵᱟᱡᱟᱣ ᱮᱱᱟᱭ᱾ ᱟᱨ ᱴᱷᱤᱠᱟᱹ ᱠᱮᱫᱟᱭ ᱪᱟᱱᱫᱟᱱᱟᱜ ᱥᱟᱨ ᱠᱟᱱᱟ ᱢᱮᱱᱛᱮ᱾ ᱪᱟᱱᱫᱟᱱ ᱮ ᱩᱭᱦᱟᱹᱨ ᱠᱮᱫᱮᱭᱟ, ᱥᱟᱶᱛᱮ ᱦᱚᱨ ᱠᱚᱨᱮᱱᱟᱜ ᱚᱞ ᱠᱚᱦᱚᱸ ᱧᱮᱞ ᱧᱟᱢ ᱠᱮᱫ ᱠᱷᱟᱱ ᱛᱩᱯᱩᱫ ᱜᱟᱫᱮᱞ ᱠᱷᱚᱱᱮ ᱥᱟᱦᱟᱭᱮᱱᱟ᱾ ᱥᱚᱡᱷᱮ ᱪᱟᱱᱫᱟᱱ ᱴᱷᱮᱱᱮ ᱥᱮᱴᱮᱨ ᱮᱱᱟ᱾ ᱵᱤᱫᱩᱭ ᱵᱟᱹᱜᱤᱭᱟᱫ ᱠᱚ ᱠᱷᱟᱱ ᱢᱟᱱᱜᱟᱲ ᱦᱚᱲ ᱠᱚ ᱦᱟᱹᱨᱩᱞ ᱮᱱᱟ ᱟᱨ ᱪᱟᱭᱜᱟᱲ ᱠᱚ ᱡᱤᱛᱠᱟᱹᱨ ᱮᱱᱟ᱾ ᱚᱞ ᱪᱤᱛᱟᱹᱨ ᱜᱮ ᱵᱤᱫᱩ ᱪᱟᱱᱫᱟᱱ ᱟᱨᱦᱚᱸᱭ ᱧᱟᱯᱟᱢ ᱨᱩᱣᱟᱹᱲ ᱠᱮᱫ ᱠᱤᱱᱟ᱾ ᱠᱩᱞ ᱜᱚᱢᱠᱮ ᱦᱚᱸ ᱚᱸᱰᱮ ᱥᱮᱴᱮᱨ ᱮᱱᱟᱭ ᱟᱹᱠᱤᱱ ᱥᱩᱨ ᱨᱮ ᱫᱩᱲᱩᱵ ᱮᱱᱟᱭ᱾ ᱵᱤᱫᱩ ᱪᱟᱸᱫᱟᱱᱟᱜ ᱫᱩᱯᱩᱞᱟᱹᱲ ᱛᱟᱞᱟᱛᱮ ᱚᱞᱪᱤᱠᱤ ᱤᱛᱟᱹ ᱮᱨ ᱞᱮᱫᱼᱟ ᱠᱤᱱ ᱜᱩᱨᱩ ᱜᱚᱢᱠᱮ ᱛᱤᱠᱤᱱ᱾ ᱥᱟᱱᱛᱟᱲ ᱜᱟᱫᱮᱞ ᱨᱮ ᱚᱱᱟ ᱱᱤᱛ ᱫᱚ ᱜᱮᱞᱮ ᱵᱤᱞᱤ ᱟᱠᱟᱱᱟ ᱟᱨ ᱚᱱᱟ ᱵᱤᱞᱤ ᱟᱠᱟᱱ ᱡᱚ ᱱᱤᱛᱚᱜ ᱨᱮᱱ ᱯᱟᱹᱴᱷᱩᱣᱟᱹ ᱠᱚ ᱡᱚᱢ ᱮᱫᱟ᱾